ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱰᱤ ᱵᱮᱥ ᱡᱤᱱᱤᱥ ᱟᱹᱜᱩ ᱠᱟᱛᱮᱧ ᱦᱮᱡ ᱟᱠᱟᱱᱟ᱾ ᱫᱮᱞᱟ ᱵᱚ ᱵᱷᱤᱰᱤᱭᱳ ᱧᱮᱞ ᱯᱮ, ᱪᱮᱫ ᱡᱤᱱᱤᱥ ᱠᱟᱱᱟ ᱚᱱᱟ ᱞᱟᱹᱭ ᱟᱯᱮᱭᱟᱹᱧ᱾ ᱟᱯᱮ ᱚᱠᱚᱭ ᱠᱚ ᱟᱹᱞᱤᱧᱟᱜ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱯᱮ᱾ ᱱᱚᱝᱠᱟ ᱵᱮᱥ ᱵᱮᱥ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ᱾ ᱱᱳᱴᱤᱯᱷᱤᱠᱮᱥᱚᱱ ᱦᱚᱸ ᱚᱱ ᱫᱚᱦᱚ ᱠᱟᱜ ᱯᱮ, ᱡᱟᱦᱟᱸ ᱛᱤᱨᱮᱜᱮ ᱵᱷᱤᱰᱤᱭᱳ ᱟᱹᱞᱤᱧ ᱞᱤᱧ ᱟᱯᱞᱳᱰᱟ ᱟᱯᱮ ᱴᱷᱮᱱ ᱥᱮᱴᱮᱨᱚᱜᱼᱟ ᱯᱩᱭᱞᱩ ᱛᱮ᱾ ᱛᱚ ᱯᱷᱨᱮᱱᱰ, ᱚᱱᱟ ᱡᱤᱱᱤᱥ ᱫᱚ ᱪᱮᱫ ᱠᱟᱱᱟ ᱞᱤᱧ ᱞᱟᱹᱭᱟ᱾ ᱡᱤᱱᱤᱥ ᱦᱩᱭᱩᱜ ᱠᱟᱱᱟ ᱥᱟᱱᱛᱟᱲᱤ FM radio ᱱᱟᱦᱟᱜ, ᱚᱱᱟ ᱠᱟᱱᱟ᱾ ᱪᱮᱫ ᱞᱮᱠᱟᱨᱮ ᱪᱟᱹᱞᱩᱭᱟᱵᱚ, ᱪᱮᱫ ᱞᱮᱠᱟᱨᱮ ᱵᱚ ᱧᱟᱢᱟ ᱚᱱᱟ᱾ ᱛᱚ ᱫᱮᱞᱟ ᱵᱚ ᱵᱷᱤᱰᱤᱭᱳ ᱵᱚ ᱧᱮᱞᱟ ᱢᱟᱲᱟᱝ ᱥᱮᱫ᱾ ᱥᱮᱱᱚᱜ ᱟᱵᱚ ᱯᱞᱮ ᱥᱴᱳᱨ, ᱯᱞᱮ ᱥᱴᱳᱨ ᱨᱮ ᱟᱵᱚ ᱥᱟᱨᱪ ᱟᱵᱚ ᱥᱟᱱᱛᱟᱲᱤ FM radio. ᱛᱚ ᱱᱚᱰᱮ ᱧᱮᱞ ᱢᱮ ᱥᱟᱱᱛᱟᱲᱤ FM radio. ᱛᱚ DJ Bibas Old is Gold Remix ᱥᱮᱨᱮᱧ᱾ ᱛᱚ ᱱᱳᱴᱤᱥ ᱱᱚᱰᱮ ᱮᱢ ᱟᱠᱟᱫ, most on your internet online allow local offline ᱡᱚᱦᱟᱨ᱾ ᱛᱚ ᱟᱵᱚ ᱱᱚᱰᱮ ᱪᱟᱹᱞᱩᱭᱟᱵᱚ ᱪᱮᱫ ᱞᱮᱠᱟ? ᱛᱚ ᱱᱚᱝᱠᱟ ᱡᱚᱦᱟᱨ 100 ᱚᱸᱰᱮ ᱵᱚ ᱦᱤᱡᱩᱜᱼᱟ, ᱮᱸᱰᱮ ᱠᱷᱚᱱ ᱛᱮ ᱟᱵᱚ ᱱᱚᱰᱮ ᱱᱚᱝᱠᱟ ᱵᱚ ᱪᱟᱹᱞᱩᱭᱟ᱾ ᱤᱧᱟᱹᱜ ᱠᱟᱛᱷᱟ ᱟᱸᱡᱚᱢ ᱵᱚᱠᱚ, ᱵᱤᱪᱟᱨ ᱞᱮᱢᱮ ᱦᱚᱯᱚᱱ ᱵᱟ᱾ ᱱᱚᱜᱼᱚᱭ ᱪᱮᱫ ᱞᱮᱠᱟ, ᱱᱚᱜᱼᱚᱭ ᱪᱮᱫ ᱞᱮᱠᱟ ᱟᱵᱚ ᱪᱟᱹᱞᱩ ᱟᱠᱟᱱᱟ᱾ ᱛᱚ ᱮᱰ ᱛᱟᱞᱟᱨᱮ ᱛᱟᱞᱟᱨᱮ ᱦᱤᱡᱩᱜ ᱜᱮᱭᱟ, ᱟᱹᱞᱤᱧ ᱵᱷᱚᱞᱤᱭᱩᱢ ᱞᱤᱧ ᱠᱚᱢ ᱟᱠᱟᱫ, ᱵᱟᱝᱠᱷᱟᱱ ᱥᱮᱨᱮᱧ ᱪᱟᱹᱞᱩᱜᱼᱟ᱾ ᱛᱚ ᱡᱚᱦᱟᱨ ᱦᱩᱭᱩᱜ ᱠᱟᱱᱟ ᱥᱮᱨᱮᱧ ᱥᱟᱭᱤᱰ, ᱱᱚᱝᱠᱟ ᱥᱮᱴ FM 3 ᱵᱟᱝ ST FM 3, ᱚᱸᱰᱮ ᱫᱚ ᱦᱩᱭᱩᱜ ᱠᱟᱱᱟ ᱟᱵᱚ ᱱᱚᱰᱮ ᱱᱤᱭᱩᱡᱽ ᱞᱮᱠᱟ ᱮᱢᱟ᱾ ᱦᱟᱱᱱᱟ, ᱡᱟ ᱴᱷᱮᱱ ᱡᱟᱡᱚᱠ ᱛᱮᱫ ᱠᱚ ᱜᱟᱰᱟ ᱨᱮ ᱡᱟᱸᱜᱟ ᱫᱚᱦᱚ ᱠᱟᱜ ᱠᱚ, ᱛᱟ ᱴᱷᱮᱱ ᱜᱟᱰᱟ ᱫᱟᱜ ᱟᱸᱡᱮᱫ ᱱᱟ᱾ ᱡᱟᱡᱚᱠ ᱛᱮᱫ ᱠᱚ ᱱᱚᱝᱠᱟ ᱱᱚᱰᱮ ᱵᱚ ᱧᱟᱢᱮᱜᱼᱟ᱾ ᱛᱚ ᱟᱵᱚ ᱚᱱᱟ ᱯᱞᱟᱥ ᱟᱭᱠᱚᱱ ᱨᱮᱵᱚ ᱠᱞᱤᱠ ᱠᱷᱟᱱ ᱫᱚ ᱱᱚᱰᱮ ᱟᱹᱰᱤᱜᱟᱱ ᱥᱟᱭᱤᱴ ᱵᱚ ᱧᱟᱢᱮᱜᱼᱟ᱾ ᱛᱚ ᱥᱟᱭᱤᱴ ᱠᱚ, ᱪᱟᱴ ᱠᱚ, ᱚᱱᱠᱟᱜᱮ ᱟᱹᱰᱤᱜᱟᱱ ᱵᱚ ᱧᱟᱢᱮᱜᱼᱟ᱾ ᱟᱠᱷᱲᱟ ᱢᱮᱱᱟᱜᱼᱟ, ᱟᱠᱷᱲᱟ ᱦᱚᱸ ᱟᱵᱚ ᱵᱚ ᱪᱟᱹᱞᱩ ᱫᱟᱲᱮᱭᱟᱜᱼᱟ᱾ Forum, user, chat, friend, social video, ᱛᱚ ᱚᱯᱷᱤᱥᱤᱭᱟᱞᱤ ᱣᱮᱵᱥᱟᱭᱤᱴ ᱢᱮᱱᱟᱜᱼᱟ᱾ ᱛᱚ ᱵᱤᱵᱤᱫᱷ ᱵᱷᱟᱨᱚᱛᱤ ᱠᱚ, ᱨᱮᱰ FM Kolkata, ᱚᱱᱟ ᱦᱚᱸ ᱢᱮᱱᱟᱜᱼᱟ᱾ ᱚᱠᱠᱷᱚᱭᱵᱟᱱᱤ ᱱᱤᱭᱩᱡᱽ, ᱚᱱᱟ ᱦᱚᱸ ᱢᱮᱱᱟᱜᱼᱟ᱾ ᱛᱚ ᱱᱩᱱᱟᱹᱜ ᱜᱟᱱ ᱟᱵᱚ ᱱᱚᱰᱮ ᱵᱚ ᱧᱟᱢᱮᱜᱼᱟ᱾ ᱛᱚ ᱯᱷᱨᱮᱱᱰ, ᱱᱚᱣᱟ ᱮᱯ ᱟᱵᱚ ᱤᱱᱥᱴᱚᱞ ᱢᱟ, ᱟᱹᱰᱤ ᱵᱮᱥ ᱮᱯ ᱠᱟᱱᱟ᱾ ᱠᱷᱟᱹᱞᱤ ᱮᱰ ᱦᱤᱡᱩᱜ ᱠᱟᱱᱟ ᱛᱟᱞᱟᱨᱮ, ᱤᱱᱟᱹᱜᱮ ᱯᱨᱚᱵᱞᱮᱢᱮᱜᱼᱟᱭ᱾ ᱛᱚ ᱯᱷᱨᱤ ᱮᱰ ᱠᱟᱱᱟ, ᱚᱱᱟ ᱯᱩᱭᱥᱟᱹ ᱮᱰ ᱫᱚ ᱵᱟᱝᱟ, ᱯᱷᱨᱤ ᱮᱰ ᱠᱟᱱᱟ᱾ ᱛᱚ ᱯᱷᱨᱮᱱᱰ, ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ? ᱛᱚ ᱠᱚᱢᱮᱱᱴᱥ ᱢᱟ᱾ ᱟᱨ ᱜᱮ ᱱᱚᱝᱠᱟ ᱜᱮ ᱵᱮᱥ ᱵᱮᱥ ᱵᱷᱤᱰᱤᱭᱳ ᱟᱯᱮ ᱴᱷᱮᱱ ᱟᱹᱜᱩ ᱥᱮᱴᱮᱨᱟᱞᱤᱧ᱾ ᱢᱟ ᱛᱚᱵᱮ, ᱡᱚᱦᱟᱨ ᱜᱮ᱾